ᱥᱟᱭᱤᱰ ᱱᱚᱝᱠᱟ ᱥᱟᱭᱤᱰ ᱫᱷᱟᱨᱟ ᱛᱮ᱾ ᱚᱱᱠᱟ ᱫᱚ ᱵᱟᱝᱟ᱾ ᱫᱟᱠᱟ ᱵᱚᱱ ᱡᱚᱢ ᱩᱴᱷᱟᱹᱣᱮᱱᱟ ᱱᱤᱛᱚᱜ ᱫᱚ᱾ ᱫᱟᱠᱟ ᱵᱚᱱ ᱡᱚᱢ ᱦᱩᱭ ᱠᱮᱜᱼᱟ ᱱᱤᱛᱚᱜ ᱫᱚ᱾ ᱟᱨ ᱩᱱᱟᱹᱜ ᱢᱚᱡᱽ ᱩᱛᱩ ᱥᱟᱞᱟᱜ ᱤᱧ ᱡᱚᱢ ᱠᱮᱜᱼᱟ, ᱪᱮᱫ ᱵᱟᱲᱟᱭᱟ ᱯᱮ? ᱟᱸᱡᱚᱢ ᱞᱮᱠᱷᱟᱱ ᱩᱞᱤ ᱫᱟᱜ ᱵᱷᱟᱨᱟᱲᱚᱜ ᱛᱟᱯᱮᱭᱟ, ᱢᱟᱱᱮ ᱠᱟᱴᱠᱚᱢ ᱟᱨ ᱟᱢᱵᱽᱲᱟ, ᱟᱨ ᱢᱤᱫᱴᱟᱝ ᱫᱚ ᱟᱹᱲᱩ ᱵᱤᱞᱟᱹᱛᱤ ᱵᱮᱸᱜᱟᱲ, ᱟᱨ ᱢᱤᱫᱴᱟᱝ ᱫᱚ ᱛᱟᱦᱮᱸ ᱠᱟᱱᱟ ᱵᱷᱮᱱᱰᱤ ᱵᱷᱟᱡᱟ᱾ ᱟᱫᱚ ᱟᱨ ᱩᱭ ᱠᱟᱛᱮ ᱞᱟᱹᱭ ᱟᱯᱮ ᱠᱟᱱᱟ ᱪᱮᱫ ᱩᱛᱩ ᱥᱟᱞᱟᱜ ᱫᱟᱠᱟᱧ ᱡᱚᱢ ᱠᱟᱜᱼᱟ᱾ ᱫᱟᱠᱟ ᱵᱚᱱ ᱡᱚᱢ ᱦᱩᱭ ᱠᱮᱜᱼᱟ ᱟᱨ ᱱᱤᱛᱚᱜ ᱫᱚ ᱪᱚᱞᱚ ᱫᱟᱜ ᱵᱚᱱ ᱟᱹᱜᱩᱭ ᱞᱮᱜᱮ᱾ ᱫᱮᱞᱟᱱᱟ ᱜᱟᱛᱮ ᱠᱚ, ᱰᱟᱹᱰᱤ ᱠᱩᱧ ᱫᱟᱜ, ᱫᱟᱜ ᱞᱩ᱾ ᱰᱟᱹᱰᱤ ᱠᱩᱧ ᱫᱟᱜ, ᱫᱟᱜ ᱞᱩ ᱫᱚ ᱵᱟᱝᱟ, ᱟᱵᱚ ᱫᱚ ᱥᱳᱞᱟᱨ ᱠᱷᱚᱱᱟᱜ ᱫᱟᱜ ᱵᱚᱱ ᱟᱹᱜᱩᱭᱟ, ᱦᱳᱭ ᱪᱮ? ᱟᱨ ᱪᱮᱫ ᱤᱧ ᱪᱮᱫ ᱞᱮᱠᱟ ᱨᱩᱧ ᱵᱟᱲᱟᱭᱟ, ᱦᱳᱭ? ᱮ, ᱚᱠᱚᱭ ᱚᱱᱛᱮ ᱠᱷᱚᱱᱟᱜ ᱡᱩᱫᱤ ᱦᱮᱡ ᱧᱟᱢᱤᱧᱟ ᱠᱚ, ᱢᱮᱱᱠᱷᱟᱱ ᱚᱸᱰᱮ ᱫᱟᱜ ᱮᱢ ᱞᱩᱭᱟ ᱥᱮ ᱰᱷᱤᱪᱟ ᱰᱷᱤᱪᱟ ᱠᱮᱜ ᱟᱢ᱾ ᱪᱚᱞᱚ ᱵᱚᱱ, ᱟᱞᱮ ᱫᱚ ᱫᱟᱜ ᱞᱩ ᱞᱮ ᱥᱮᱱᱚᱜ ᱠᱟᱱᱟ᱾ ᱪᱮᱫ ᱞᱮᱠᱟᱧ ᱵᱩᱡᱽ ᱠᱮᱜᱼᱟ᱾ ᱪᱚᱞᱚ ᱵᱚᱱ᱾ ପାଣି ଆଣୁଛି। ᱚᱱᱠᱟ ᱟᱞᱚᱢ ᱠᱚᱭᱮᱧᱟ᱾ ଯାଉଛି ଏଇନା। ᱛᱤᱱᱟᱹᱜ ᱠᱚ ᱯᱚᱴᱟ ᱜᱷᱟᱜᱽᱨᱟ ᱛᱤᱧ ᱦᱮᱨᱢᱮᱫ ᱟᱠᱟᱫ ᱤᱧ᱾ ᱦᱮᱨᱢᱮᱫ ᱫᱤᱯᱤᱞ ᱫᱚ ᱤᱧ ᱫᱚ ᱵᱟᱹᱧ ᱟᱹᱜᱩ ᱫᱟᱲᱮᱭᱟᱜᱼᱟ᱾ ᱦᱮᱨᱢᱮᱫ ᱜᱤᱧ ᱟᱹᱜᱩᱭᱟ, ᱫᱤᱯᱤᱞ ᱫᱚ ᱵᱟᱹᱧ ᱟᱹᱜᱩ ᱫᱟᱲᱮᱭᱟᱜᱼᱟ᱾ ᱫᱟᱠᱟᱧ ᱡᱚᱢ ᱠᱮᱫ ᱨᱮᱦᱚᱸ ᱱᱚᱣᱟ ᱦᱟᱨᱰᱚ ᱛᱤᱧ ᱫᱚ ᱵᱟᱪᱮ ᱢᱮᱴᱟᱣ ᱞᱮᱱ ᱜᱮᱭᱟ᱾ ᱮ ᱵᱷᱟᱭ, ᱥᱚᱵ ᱯᱩᱨᱟᱹ ᱯᱷᱟᱸᱠᱟ ᱜᱮ ᱫᱚ ᱛᱮᱦᱮᱧᱟᱜ ᱠᱩᱞᱦᱤ ᱢᱟ, ᱦᱚᱲ ᱠᱚᱫᱚ ᱠᱚ ᱚᱠᱟ ᱪᱟᱵᱟᱭᱮᱱᱟ ᱠᱚ? 2-3 ᱠᱤᱞᱳ ᱡᱟᱝ ᱜᱮ ᱜᱚᱴᱟᱧ ᱟᱥᱮᱱ ᱟᱹᱪᱩᱨᱮᱫ ᱛᱤᱧᱟ ᱵᱟᱥᱮᱱ᱾ ᱦᱟᱰᱚ ᱛᱤᱧ ᱛᱤᱱᱟᱹᱜ ᱢᱚᱡᱽ, ᱦᱮᱸ, ᱥᱚᱨᱤ, ᱦᱟᱰᱚ ᱛᱤᱧ ᱛᱤᱱᱟᱹᱜ ᱵᱟᱝ ᱴᱷᱤᱠ ᱧᱮᱞᱚᱜ ᱠᱟᱱᱟ, ᱧᱮᱞ ᱯᱮ ᱥᱮ᱾ ᱦᱚᱴᱚᱜ ᱨᱮᱱᱟᱜ ᱦᱟᱰᱚ᱾ ᱫᱟᱠᱟᱧ ᱡᱚᱢᱮᱫ ᱨᱮᱦᱚᱸ ᱵᱟᱝ ᱛᱤᱧ ᱢᱮᱴᱟᱜ ᱠᱟᱱ ᱜᱮᱫᱚ ᱦᱟᱰᱚ ᱢᱟ᱾ ᱦᱚᱲ ᱠᱚᱫᱚ ᱠᱚ ᱚᱠᱟ ᱪᱟᱵᱟᱭᱮᱱᱟ? ᱮᱠᱞᱟ ᱜᱮᱥᱮ ᱛᱮᱦᱮᱧ ᱫᱚ ᱫᱟᱜ ᱫᱩᱧ ᱞᱩᱭᱟ᱾ ᱮ ᱵᱩᱰᱷᱤ! ᱦᱚᱸ ᱵᱟᱭ ᱟᱸᱡᱚᱢ, ᱦᱟᱲᱟᱢ ᱦᱚᱸ ᱵᱟᱭ ᱟᱸᱡᱚᱢ᱾ ᱚᱸᱰᱮ ᱦᱳᱭ ᱛᱟᱵᱚᱱ᱾ ᱜᱚᱫᱚ, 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 ᱜᱚᱫᱚ ᱫᱟᱜ᱾ ᱵᱟᱝ, ᱟᱯᱮ ᱚᱸᱰᱮ ᱦᱚᱲ ᱵᱚᱱ ᱧᱮᱞ ᱠᱚᱣᱟ᱾ ᱦᱚᱲ ᱵᱚᱱ ᱧᱮᱞ ᱠᱚᱣᱟ, ᱦᱚᱦᱚ ᱧᱚᱜ ᱟᱠᱚ ᱢᱮ᱾ ᱵᱤᱴᱤ, ᱮ ᱵᱤᱴᱤ, ᱦᱮᱡ ᱞᱮᱢ, ᱦᱮᱡ ᱞᱮᱢ᱾ ᱦᱤᱡᱩᱜ ᱯᱮ, ᱦᱤᱡᱩᱜ ᱯᱮ, ᱫᱮᱞᱟ, ᱫᱮᱞᱟ, ᱛᱩᱨᱟᱹᱱᱛ ᱦᱤᱡᱩᱜ ᱯᱮ᱾ ᱱᱚᱰᱮ ᱜᱚᱴᱟ ᱠᱚ ᱠᱟᱞᱠᱟᱞᱟᱜ ᱠᱟᱱᱟ ᱟᱨ ᱤᱧ ᱫᱚ ᱦᱟᱱᱛᱮ ᱨᱤᱧ ᱯᱟᱱᱛᱮ ᱵᱟᱲᱟᱭᱮᱫ ᱠᱚᱣᱟ᱾ ᱵᱟᱝ, ᱵᱟᱢ ᱧᱮᱞ ᱟᱠᱟᱱ ᱜᱮᱭᱟ? ᱦᱮᱸ? ᱵᱟᱢ ᱧᱮᱞ ᱟᱠᱟᱱ ᱜᱮᱭᱟ? ᱜᱟᱛᱮ ᱠᱚ, ᱧᱮᱞ ᱛᱟᱵᱚᱱ ᱯᱮ, ᱱᱚᱜᱼᱚᱭ ᱤᱧ ᱫᱚ ᱛᱮᱦᱮᱧ ᱩᱛᱟᱹᱨᱤᱧ ᱦᱤᱡᱩᱜ ᱠᱟᱱᱟ, ᱡᱟᱦᱟᱸ ᱨᱚᱦᱚᱭ ᱞᱮ ᱢᱩᱪᱟᱹᱫ ᱟᱠᱟᱱᱟ, ᱟᱨ ᱫᱚ ᱵᱟᱹᱧ ᱦᱮᱡ ᱟᱠᱟᱱᱟ, ᱵᱟᱹᱧ ᱦᱮᱡ ᱟᱠᱟᱱᱟ, ᱛᱮᱦᱮᱧ ᱩᱛᱟᱹᱨᱤᱧ ᱦᱤᱡᱩᱜ ᱠᱟᱱᱟ ᱱᱟᱦᱟᱜ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱞᱮ ᱱᱟ ᱡᱟᱦᱟᱸ ᱞᱮ ᱨᱚᱦᱚᱭ ᱞᱟᱜ ᱛᱟᱦᱮᱸᱫ, ᱦᱟᱛᱚᱢ ᱠᱚ ᱠᱩᱢᱟᱹᱝ ᱠᱚ ᱢᱮᱥᱟ ᱦᱟᱛᱮ ᱱᱚᱜᱼᱚᱭ ᱛᱟᱞᱮ ᱵᱟᱹᱫᱽ ᱱᱚᱜᱼᱚ ᱱᱚᱝᱠᱟ ᱜᱟᱱ ᱠᱟᱫᱟ ᱯᱮ, ᱟᱨ ᱱᱚᱜᱼᱚ ᱱᱚᱝᱠᱟ ᱨᱤᱢᱤᱞ ᱟᱠᱟᱫᱟᱭ᱾ ᱡᱚᱦᱟᱨ ᱜᱮ, ᱡᱚᱦᱟᱨ ᱜᱮ᱾ ᱟᱨ ᱢᱤᱫᱴᱟᱝ ᱵᱷᱤᱰᱤᱭᱳ ᱨᱮ ᱛᱟᱵᱚᱱ ᱤᱧ ᱞᱟᱹᱭ ᱟᱯᱮ ᱠᱟᱱ ᱛᱟᱦᱮᱸᱫ ᱥᱮ, ᱟᱞᱮ ᱡᱟᱦᱟᱸ ᱦᱤᱞᱳᱜ ᱱᱚᱣᱟ ᱵᱟᱹᱫᱽ ᱞᱮ ᱨᱚᱦᱚᱭ ᱢᱩᱪᱟᱹᱫ ᱟᱠᱟᱫ, ᱤᱱᱟᱹ ᱦᱤᱞᱳᱜ ᱠᱷᱚᱡᱟᱜ ᱜᱮ ᱥᱤᱛᱩᱝ ᱠᱮᱜᱼᱟᱭ ᱟᱨ ᱫᱟᱜ ᱠᱚᱢᱟᱭ ᱵᱚᱱᱫ ᱞᱟᱜ ᱛᱟᱦᱮᱸᱫ, ᱢᱟᱡᱷᱮᱨᱮ ᱢᱟᱡᱷᱮᱨᱮ ᱚᱱᱠᱟ ᱠᱟᱹᱴᱤᱡ ᱠᱟᱹᱴᱤᱡ ᱡᱚᱨᱚ ᱵᱟᱲᱟᱭᱮᱫ ᱜᱮ ᱛᱟᱦᱮᱸᱫ ᱥᱮ, ᱮᱱᱠᱷᱟᱱ ᱚᱱᱟ ᱠᱚᱫᱚ ᱯᱩᱨᱟᱹ ᱛᱟᱞᱮ ᱨᱚᱦᱚᱲ ᱞᱮᱱ ᱛᱟᱦᱮᱸᱫ᱾ ᱮᱱᱠᱷᱟᱱ ᱞᱟᱹᱭ ᱞᱟᱜ ᱜᱮ ᱛᱟᱦᱮᱸᱫ ᱤᱧ ᱥᱮ ᱟᱹᱰᱤ ᱥᱩᱛᱤ ᱜᱷᱟᱥ ᱟᱠᱟᱱᱟ᱾ ᱚᱱᱮ ᱧᱮᱞ ᱯᱮ ᱪᱮᱫ ᱞᱮᱠᱟ, ᱱᱚᱣᱟ ᱫᱚ ᱪᱮᱫ ᱜᱷᱟᱥ ᱠᱚ ᱢᱮᱛᱟᱜᱼᱟ? ᱨᱚᱴᱮ? ᱨᱚᱴᱮ ᱜᱷᱟᱥ᱾ ᱨᱚᱴᱮ ᱜᱷᱟᱥ᱾ ᱱᱚᱜᱼᱚᱭ ᱧᱮᱞ ᱯᱮ, ᱯᱩᱨᱟᱹ ᱨᱚᱴᱮ ᱜᱷᱟᱥ ᱱᱚᱣᱟ ᱵᱟᱹᱫᱽ ᱫᱚ ᱯᱮᱨᱮᱡ ᱟᱠᱟᱱᱟ᱾ ᱢᱟᱭᱟ, ᱫᱮᱠᱷᱟᱣ ᱧᱚᱜ ᱟᱠᱚ ᱢᱮ ᱚᱱᱛᱮ᱾ ᱟᱨ ᱱᱚᱝᱠᱟ ᱛᱮᱫᱚ ᱟᱭᱳ ᱛᱤᱱᱟᱹᱜ, ᱵᱟᱨ ᱦᱚᱨᱟ ᱪᱮ ᱯᱮ ᱦᱚᱨᱟ ᱦᱮᱲᱦᱮᱫ ᱟᱠᱟᱫᱼᱟ? ᱵᱟᱨ, ᱯᱮ ᱦᱚᱨᱟ᱾ ᱯᱮ ᱦᱚᱨᱟ ᱱᱚᱝᱠᱟᱛᱮ ᱟᱭᱳ ᱦᱮᱲᱦᱮᱫ ᱟᱠᱟᱫᱼᱟ᱾ ᱟᱨ ᱱᱤᱛᱚᱜ ᱱᱟᱦᱟᱜ ᱛᱟᱵᱚᱱ ᱤᱧ ᱦᱮᱡ ᱥᱮᱴᱮᱨ ᱜᱚᱫ ᱟᱠᱟᱱᱟᱹᱧ ᱱᱟᱦᱟᱜ ᱦᱮᱞᱯᱚᱨ᱾ ᱟᱨ ᱱᱟᱦᱟᱜ ᱡᱟᱦᱟᱸ ᱜᱮᱞᱤᱧ ᱨᱟᱪᱟᱜ ᱵᱟᱲᱟᱭᱟᱞᱤᱧ, ᱟᱹᱣᱨᱤ ᱞᱤᱧ ᱞᱟᱸᱜᱟᱜ ᱵᱷᱩᱨ ᱵᱟᱭ ᱦᱮᱸ᱾ ᱫᱷᱤᱱᱟᱹᱝ ᱫᱚ ᱱᱟᱦᱟᱜ ᱥᱤᱢ ᱵᱚᱱ ᱜᱚᱡᱮ᱾ ᱦᱳᱭ᱾ ᱛᱚᱵᱮ ᱫᱩᱨ ᱫᱩᱨᱤᱧ ᱪᱷᱩᱴᱟᱹᱜᱼᱟ ᱥᱮ᱾ ᱟᱨᱮ ᱨᱮ ᱨᱮ ᱨᱮ, ᱤᱧ ᱫᱚ ᱚᱠᱟᱨᱮ? ᱤᱧ ᱢᱟ ᱱᱚᱰᱮᱧ ᱦᱮᱲᱦᱮᱫᱮᱫ᱾ ᱱᱚᱜᱼᱚᱭ ᱵᱟᱵᱟ, ᱨᱟᱪᱟᱜ ᱛᱮ 12 ᱵᱟᱡᱟᱜᱼᱟ ᱭᱟ, ᱩᱛᱤ ᱥᱩᱛᱤ ᱜᱷᱟᱥ ᱫᱚ ᱢᱟᱥᱮ ᱛᱤᱨᱮ ᱪᱟᱵᱟ ᱦᱩᱭᱩᱜᱼᱟ? ᱦᱟᱱᱟ ᱢᱟᱨᱟᱝ ᱵᱟᱹᱫᱽ ᱚᱱᱠᱟ ᱟᱠᱟᱱ ᱜᱮᱭᱟ᱾ ᱚᱱᱟ ᱫᱚ ᱪᱮᱛᱟᱱ ᱛᱮ ᱨᱚᱴᱮ ᱚᱠᱚᱭ ᱯᱟᱨᱪᱟᱣ ᱠᱮᱜᱼᱟ ᱱᱚᱣᱟ ᱜᱷᱟᱥ ᱫᱚ? ᱤᱧᱟᱹᱜ ᱫᱚ ᱵᱚᱭᱦᱟ ᱦᱚᱨᱟ ᱫᱚ ᱵᱟᱹᱪᱩᱜ ᱟᱹᱱᱤᱡ, ᱚᱠᱟ ᱥᱮᱱ ᱜᱮ ᱵᱚᱦᱚᱜ ᱠᱮᱫ ᱚᱱᱛᱮ ᱜᱤᱧ ᱦᱚᱨᱟ ᱤᱫᱤ ᱠᱮᱜᱼᱟ᱾ ᱟᱹᱣᱲᱤ ᱜᱮ ᱤᱧ ᱫᱩᱧ ᱞᱚᱪᱟ ᱥᱟᱢᱴᱟᱣ ᱤᱫᱤ ᱜᱚᱫᱟ ᱢᱤᱫ ᱱᱚᱰᱮ ᱠᱷᱚᱱ ᱜᱮ ᱜᱚᱴᱟ᱾ ᱜᱷᱟᱥ ᱛᱮᱜᱮ ᱟᱲᱮ ᱠᱟᱱ ᱞᱮᱠᱟ ᱧᱮᱞᱚᱜ ᱠᱟᱱ ᱫᱚ ᱢᱟᱥᱮ ᱱᱚᱜ ᱱᱚᱰᱮ ᱢᱟ᱾ ᱩᱱᱟᱹᱜ ᱯᱟᱣᱟᱨ ᱪᱷᱮ ᱦᱟᱱᱮ ᱫᱚ ᱢᱟᱥᱮ᱾ ᱢᱟ ᱜᱟᱛᱮ ᱠᱚ ᱧᱮᱞ ᱯᱮ, ᱯᱩᱨᱟᱹ ᱟᱲᱮ ᱞᱮᱠᱟ ᱧᱮᱞᱚᱜ ᱠᱟᱱᱟ᱾ ᱚᱱᱟ ᱫᱚ ᱜᱷᱟᱥ ᱜᱮ, ᱩᱱᱟᱹᱜ ᱢᱚᱴᱟ ᱛᱮ ᱜᱷᱟᱥ ᱮᱴᱚ ᱠᱟᱱ᱾ ᱛᱮᱧ ᱦᱮᱡ ᱮᱱᱟ ᱫᱚ ᱵᱟᱹᱧ ᱧᱮᱞ ᱞᱟᱜᱼᱟ᱾ ᱱᱚᱛᱮ ᱨᱮᱢᱟ ᱜᱷᱟᱥ ᱢᱟ ᱵᱟᱹᱧ ᱧᱮᱞ ᱧᱟᱢ ᱞᱟᱜᱼᱟ᱾ ᱦᱟᱱᱛᱮ ᱨᱮᱜᱮ ᱡᱩᱫᱤ ᱢᱮᱱᱟᱜᱼᱟ, ᱢᱮᱱᱠᱷᱟᱱ ᱫᱚ ᱛᱟᱦᱮᱸ ᱠᱚᱜᱼᱟ᱾ ᱫᱟᱜ ᱮ ᱡᱚᱨᱚ ᱠᱮᱜᱼᱟ, ᱫᱟᱜ᱾ ᱫᱟᱜ ᱮ ᱡᱚᱨᱚ ᱠᱮᱜᱼᱟ᱾ ᱟᱨ ᱱᱤᱛᱚᱜ ᱫᱚ ᱫᱟᱜ ᱮ ᱡᱚᱨᱚ ᱠᱮᱜᱼᱟ᱾ ᱜᱟᱛᱮ ᱠᱚ, ᱪᱚᱞᱚ ᱱᱤᱛᱚᱜ ᱫᱚ ᱚᱲᱟᱜ ᱥᱮᱫ᱾ ᱪᱮᱫ ᱩᱫ ᱫᱟ? ᱱᱚᱣᱟ ᱫᱚ ᱠᱟᱴ ᱢᱩᱪᱤ ᱩᱫ ᱠᱟᱱᱟ ᱵᱤᱴᱤ᱾ ᱠᱟᱴ ᱢᱩᱪᱤ ᱩᱫ? ᱠᱟᱴ ᱢᱩᱪᱤ ᱩᱫ᱾ ᱚᱠᱟᱨᱮᱢ ᱦᱟᱞᱟᱝ ᱜᱚᱫ ᱠᱮᱜᱼᱟ? ᱱᱚᱰᱮ ᱜᱟᱹᱰᱭᱟᱹ ᱟᱲᱮ ᱨᱮ᱾ ᱜᱟᱹᱰᱭᱟᱹ ᱟᱲᱮ ᱨᱮ ᱵᱟ? ᱵᱟᱨᱭᱟ ᱜᱟᱱ ᱠᱟᱴᱠᱚᱢ ᱢᱮᱥᱟ ᱟᱠᱚ ᱢᱮ ᱴᱷᱤᱠ᱾ ᱢᱩᱱᱜᱟᱹ ᱟᱲᱟᱜ ᱥᱟᱞᱟᱜ ᱦᱚᱸ ᱵᱟᱜᱚᱜᱼᱟ, ᱠᱟᱴᱠᱚᱢ ᱥᱟᱞᱟᱜ ᱦᱚᱸ ᱟᱹᱰᱤ ᱡᱳᱨ ᱵᱟᱜᱚᱜᱼᱟ᱾ ᱦᱳᱭ ᱛᱚ, ᱟᱨᱦᱚᱸ ᱥᱟᱶᱛᱮ ᱦᱩᱱᱟᱹᱝ ᱵᱤᱞᱟᱹᱛᱤ ᱢᱤᱫᱴᱮᱱ ᱜᱟᱱᱚᱜᱼᱟ ᱥᱮ? ᱥᱚᱠᱛᱚ ᱫᱟᱢ ᱩᱫ ᱵᱟᱹᱭᱥᱟᱹᱜᱼᱟ, ᱱᱚᱝᱠᱟ ᱠᱚ ᱠᱟᱹᱢᱤ ᱠᱟᱜ ᱵᱷᱤᱛᱨᱤ ᱠᱚᱦᱚᱸ ᱚᱱᱠᱟ ᱜᱮ᱾ ᱛᱚ ᱱᱤᱛᱚᱜ ᱴᱟᱭᱤᱢ ᱵᱟᱹᱪᱩᱜ ᱟᱹᱱᱤᱡ, ᱫᱟᱠᱟ ᱨᱮᱸᱜᱮᱡ ᱤᱧ ᱠᱟᱱᱟ ᱦᱟᱝᱜᱚᱞ ᱦᱟᱝᱜᱚᱞ ᱟᱹᱰᱤ ᱯᱟᱣᱟᱨ ᱛᱮ᱾